ᱱᱚᱜᱼᱚᱭ ᱱᱤᱛᱚᱜ ᱫᱚ ᱦᱮᱸᱥᱮ ᱜᱩᱨᱤᱡ ᱜᱚᱲᱟᱧ ᱦᱮᱡ ᱟᱠᱟᱱᱟ᱾ ᱱᱚᱰᱮ ᱜᱩᱨᱤᱡ ᱤᱧ ᱜᱤᱰᱤ ᱛᱷᱟᱹᱨᱤᱜᱼᱟ ᱱᱟᱦᱟᱜ ᱦᱮᱸᱥᱮ᱾ ᱛᱚ ᱧᱮᱞ ᱫᱟᱲᱮᱭᱟᱜ ᱠᱟᱱᱟ ᱯᱮ ᱟᱨ ᱵᱟᱰᱟᱭ ᱜᱮᱭᱟ ᱯᱮ ᱚᱠᱟᱨᱮ ᱢᱤᱱᱟᱹᱧᱟ, ᱥᱟᱺᱜᱤᱧ ᱫᱤᱥᱚᱢ ᱨᱮ ᱢᱤᱱᱟᱹᱧᱟ ᱵᱷᱟᱹᱭ᱾ ᱱᱚᱜᱼᱚᱭ ᱧᱮᱞ ᱫᱟᱲᱮᱭᱟᱜ ᱠᱟᱱᱟ ᱫᱤᱥᱚᱢ ᱨᱮ ᱡᱚᱛᱚᱱᱟᱜ ᱠᱟᱹᱢᱤ ᱦᱩᱭᱩᱜ ᱜᱮᱭᱟ ᱵᱷᱟᱹᱭ, ᱡᱟᱦᱟᱸ ᱛᱤᱥ ᱵᱟᱝ ᱦᱩᱭᱩᱜ ᱚᱱᱟ ᱠᱟᱹᱢᱤ ᱦᱩᱭᱩᱜ ᱜᱮᱭᱟ᱾ ᱟᱨ ᱚᱠᱚᱭ ᱵᱟᱹᱱᱩᱜ ᱠᱚ ᱚᱱᱟ ᱞᱟᱹᱜᱤᱫ ᱤᱧ ᱜᱮ ᱠᱚᱨᱟᱣ ᱤᱧ ᱠᱟᱱᱟ᱾ ᱟᱨ ᱱᱤᱛᱚᱜ ᱱᱚᱜᱼᱚᱭ ᱡᱚᱜ ᱤᱧ ᱪᱷᱩᱴᱟᱹᱜᱼᱟ᱾ ᱟᱨ ᱱᱚᱣᱟ ᱪᱮᱫ ᱡᱚᱱᱚᱜ ᱞᱮᱠᱟ ᱟᱹᱰᱤ ᱢᱚᱴᱟ ᱡᱚᱱᱚᱜ ᱢᱟ ᱥᱟᱵ ᱦᱚᱸ ᱵᱟᱹᱧ ᱫᱟᱲᱮᱭᱟᱜᱼᱟ ᱵᱷᱟᱹᱭ, ᱡᱚᱱᱚᱜ ᱟᱹᱰᱤ ᱢᱚᱴᱟ ᱜᱮᱭᱟ᱾ ᱤᱧ ᱠᱷᱚᱱᱟᱜ ᱢᱟ ᱡᱚᱱᱚᱜ ᱜᱮ ᱥᱮᱬᱟᱧ ᱧᱮᱞ ᱞᱮᱫᱼᱟ ᱛᱚ ᱵᱟᱹᱧ ᱫᱟᱲᱮᱭᱟᱜ ᱠᱟᱱᱟ ᱛᱚ᱾ ᱥᱟᱱᱟᱢ ᱠᱚᱜᱮ ᱡᱚᱦᱟᱨ ᱜᱟᱛᱮ ᱠᱚ, ᱥᱮᱛᱟᱜ ᱥᱮᱛᱟᱜ ᱨᱮ ᱟᱨ ᱡᱚᱛᱚ ᱠᱚ᱾ ᱟᱨ ᱱᱤᱛᱚᱜ ᱤᱧ ᱨᱟᱪᱟᱧ ᱡᱚᱜᱟ ᱵᱷᱟᱹᱭ ᱦᱮᱸᱥᱮ, ᱟᱛᱟᱝ ᱤᱧ ᱡᱚᱜ ᱟᱠᱟᱱᱟ, ᱜᱩᱨᱤᱡ ᱵᱟᱲᱟ ᱠᱚᱫᱚ ᱦᱩᱭᱱᱟ ᱜᱚᱴᱟ, ᱱᱚᱛᱮ ᱜᱚᱴᱟᱧ ᱜᱩᱨᱤᱡ ᱵᱟᱲᱟ ᱠᱟᱫᱟ, ᱱᱚᱛᱮ ᱠᱷᱚᱱᱟᱜ ᱱᱮᱛᱟᱨ ᱟᱛᱨᱟ ᱟᱛᱨᱟ ᱯᱤᱸᱰᱟᱹᱧ ᱜᱩᱨᱤᱡ ᱟᱠᱟᱫᱼᱟ ᱦᱮᱸᱥᱮ᱾ ᱟᱨ ᱚᱱᱛᱮ ᱟᱛᱨᱟ ᱟᱛᱨᱟᱧ ᱜᱩᱨᱤᱡ ᱟᱠᱟᱫᱼᱟ, ᱜᱚᱴᱟ ᱫᱚ ᱵᱟᱹᱧ ᱜᱩᱨᱤᱡ ᱟᱠᱟᱫᱼᱟ, ᱚᱱᱛᱮ ᱟᱛᱨᱟ ᱟᱛᱨᱟᱧ ᱜᱩᱨᱤᱡ ᱟᱠᱟᱫᱼᱟ᱾ ᱛᱚ ᱤᱧ ᱡᱚᱜᱮᱜᱼᱟ, ᱱᱚᱜᱼᱚᱭ ᱛᱟᱨ ᱟᱛᱨᱟᱧ ᱡᱚᱜ ᱟᱠᱟᱫᱼᱟ᱾ ᱛᱚ ᱡᱚᱜ ᱯᱩᱨᱟᱹᱜ ᱞᱟᱹᱜᱤᱫ ᱚᱱᱛᱮ ᱰᱟᱹᱝᱨᱤ ᱠᱤᱱ ᱢᱮᱱᱟᱜ ᱠᱤᱱᱟ ᱵᱷᱟᱹᱭ, ᱚᱱᱛᱮ ᱨᱮ ᱰᱟᱹᱝᱨᱤ ᱠᱤᱱ ᱢᱮᱱᱟᱜ ᱠᱤᱱᱟ, ᱚᱱᱛᱮ ᱨᱮ ᱤᱡ ᱟᱠᱟᱫ ᱠᱤᱱ ᱟᱹᱰᱤ ᱠᱷᱟᱛᱨᱟ ᱚᱸᱰᱮ᱾ ᱳᱭ ᱰᱟᱹᱝᱨᱤ᱾ ᱟᱨ ᱦᱟᱱᱛᱮ ᱨᱮ ᱚᱠᱚᱭ ᱪᱟᱞᱟᱜ ᱠᱟᱱᱟ? ᱪᱚᱞᱚ ᱡᱚᱜ ᱞᱮᱜᱤᱧ ᱤᱧ ᱦᱚᱸ᱾ ᱟᱨ ᱚᱲᱟᱜ ᱨᱮᱫᱚ ᱵᱟᱝ, ᱟᱹᱞᱤᱧ ᱮᱠᱞᱟ ᱜᱮ ᱢᱮᱱᱟᱜ ᱞᱤᱧᱟ ᱟᱨ ᱵᱟᱹᱵᱩ ᱥᱮ ᱟᱨ ᱡᱚᱛᱚ ᱦᱚᱲ ᱠᱚ ᱪᱟᱞᱟᱣ ᱠᱟᱱᱟ ᱦᱚᱯᱚᱱ ᱟᱫᱚ ᱫᱤᱫᱤ ᱛᱟᱠᱚ ᱥᱮ ᱟᱡ ᱢᱟᱢᱚ ᱚᱲᱟᱜ ᱠᱚ ᱪᱟᱞᱟᱣ ᱠᱟᱱᱟ᱾ ᱤᱧ ᱦᱚᱸᱠᱚ ᱢᱤᱛᱟᱹᱧ ᱠᱟᱱ ᱜᱮᱭᱟ ᱛᱚ ᱤᱧ ᱫᱚ ᱛᱟᱦᱮᱸ ᱠᱟᱛᱮ ᱢᱚᱡᱟ ᱵᱟᱹᱧ ᱦᱤᱡᱩᱜ ᱟᱠᱚ ᱱᱟᱜ, ᱛᱮᱦᱮᱧ ᱦᱤᱡᱩᱜ ᱟᱠᱚ ᱛᱚ ᱱᱟᱥᱛᱟ ᱵᱟᱲᱟ ᱠᱟᱛᱮ ᱥᱮ᱾ ᱟᱨ ᱱᱚᱛᱮ ᱡᱚᱜ ᱵᱟᱲᱟ ᱠᱚ ᱠᱟᱹᱢᱤ ᱪᱟᱵᱟ ᱞᱮᱜᱮ ᱟᱨ ᱧᱮᱞ ᱢᱮ ᱫᱟᱠᱟ ᱪᱚᱸᱫᱟ ᱦᱩᱭᱩᱜᱼᱟ ᱜᱮᱥ ᱨᱮ᱾ ᱟᱨ ᱱᱤᱛᱚᱜ ᱥᱚᱵᱽᱡᱤ ᱜᱮᱫ ᱦᱩᱭᱩᱜ ᱠᱟᱱᱟ ᱵᱷᱟᱹᱭ ᱥᱮᱛᱟᱜ ᱥᱮᱛᱟᱜ ᱨᱮ᱾ ᱥᱮ, ᱟᱨ ᱫᱟᱠᱟ ᱚᱱᱛᱮ ᱨᱮ ᱪᱚᱸᱫᱟ ᱟᱠᱟᱫ ᱟᱹᱧ ᱥᱮ ᱤᱥᱤᱱᱚᱜ ᱞᱟᱹᱜᱤᱫ, ᱟᱹᱰᱤ ᱦᱮᱰᱮᱡᱚᱜ ᱠᱟᱱᱟ ᱥᱮ᱾ ᱟᱨ ᱱᱚᱛᱮ ᱨᱮ ᱟᱹᱞᱩᱧ ᱜᱮᱫ ᱠᱮᱫᱼᱟ ᱵᱷᱟᱹᱭ, ᱱᱚᱛᱮ ᱨᱮ ᱠᱚᱭᱚᱜ ᱟᱹᱧ ᱦᱮᱸ ᱥᱮ᱾ ᱟᱨ ᱛᱮᱦᱮᱧ ᱪᱮᱫ ᱤᱧ ᱩᱛᱩᱭᱟ ᱧᱮᱞ ᱫᱟᱲᱮᱭᱟᱜ ᱠᱟᱱᱟ ᱯᱮ, ᱱᱚᱛᱮ ᱵᱟᱭ ᱧᱮᱞᱚᱜ ᱠᱟᱱᱟ᱾ ᱵᱟᱨᱭᱟ ᱵᱷᱤᱱᱴᱤᱧ ᱥᱩᱨ ᱟᱠᱟᱫᱼᱟ ᱟᱨ ᱪᱟᱹᱠᱩ ᱤᱧ ᱥᱮ ᱵᱷᱤᱱᱴᱤ ᱛᱮ ᱜᱮᱫ ᱵᱟᱹᱧ ᱜᱟᱱᱟ, ᱚᱱᱟ ᱞᱟᱹᱜᱤᱫ ᱪᱟᱹᱠᱩᱧ ᱥᱩᱨ ᱟᱠᱟᱫᱼᱟ, ᱵᱷᱤᱱᱴᱤ ᱦᱚᱸ ᱟᱨ ᱪᱟᱹᱠᱩ᱾ ᱟᱹᱨᱩᱵ ᱠᱮᱜᱼᱟᱹᱧ, ᱱᱤᱛᱚᱜ ᱫᱚ ᱜᱮᱫᱟᱹᱧ ᱱᱟᱜ᱾ ᱟᱨ ᱤᱧ ᱥᱮ ᱵᱷᱤᱱᱴᱤ ᱛᱮ ᱜᱮᱫ ᱵᱟᱹᱧ ᱜᱟᱱᱟ, ᱪᱟᱹᱠᱩ ᱛᱤᱧ ᱜᱮᱫᱟ, ᱚᱱᱟ ᱵᱟᱫᱽ ᱨᱮ ᱫᱟᱠᱟ ᱪᱚᱸᱫᱟ ᱠᱟᱜ ᱟᱹᱧ᱾ ᱟᱨ ᱟᱹᱰᱤ ᱢᱩᱥᱠᱤᱞ ᱛᱮ ᱥᱮᱸᱜᱮᱞ ᱤᱧ ᱡᱩᱞᱟ, ᱡᱩᱞ ᱜᱮ ᱵᱟᱹᱧ ᱜᱟᱱᱮᱜᱼᱟ ᱥᱮᱸᱜᱮᱞ ᱛᱟᱦᱮᱸᱫ᱾ ᱜᱟᱱ ᱜᱮ ᱵᱟᱭ ᱜᱟᱱᱚᱜ ᱠᱟᱱᱟ᱾ ᱪᱚᱞᱚ ᱜᱮᱫ ᱞᱮᱜᱤᱧ ᱟᱨ ᱩᱥᱠᱮ ᱵᱟᱫ ᱟᱨ ᱚᱱᱟ ᱠᱚᱫᱚ ᱯᱩᱨᱟᱹ ᱥᱟᱯᱷᱟ ᱠᱟᱜ ᱟᱹᱧ, ᱞᱩᱸᱰᱟᱹ ᱠᱟᱜ ᱟᱹᱧ ᱦᱟᱞᱠᱟ ᱦᱟᱞᱠᱟ ᱜᱮ, ᱪᱮᱫ ᱢᱟᱱᱮ ᱠᱚ ᱪᱮᱛᱟᱱ ᱪᱮᱛᱟᱱᱤᱧ ᱞᱩᱸᱰᱟᱹ ᱟᱠᱟᱫᱼᱟ ᱥᱮ, ᱩᱱᱟᱹᱜ ᱥᱚᱨᱚ ᱵᱚᱨᱚ ᱫᱚ ᱵᱟᱝ᱾ ᱟᱨ ᱱᱤᱛᱚᱜ ᱫᱚ ᱤᱥᱤᱱ ᱞᱟᱹᱜᱤᱫ᱾ ᱟᱨ ᱟᱲᱟᱜ ᱩᱛᱩ ᱢᱮᱱᱟᱜ ᱜᱮᱭᱟ ᱵᱷᱟᱹᱭ, ᱦᱚᱞᱟᱱᱟᱜ ᱦᱮᱸ ᱥᱮ ᱦᱚᱯᱚᱱ ᱟᱭᱳ ᱤᱥᱤᱱ ᱞᱮᱫ, ᱚᱱᱟ ᱢᱮᱱᱟᱜ ᱜᱮᱭᱟ᱾ ᱟᱨ ᱧᱮᱞ ᱯᱮ, ᱟᱨ ᱴᱟᱭᱤᱢ ᱦᱩᱭᱩᱜ ᱠᱟᱱᱟ ᱱᱤᱛᱚᱜ 7ᱴᱟ ᱜᱟᱱ᱾ ᱥᱟᱨᱟ, ᱥᱟᱨ᱾ ᱦᱟᱴ, ᱥᱟᱨ᱾ ᱟᱨ ᱦᱚᱯᱚᱱ ᱟᱭᱳ ᱛᱟᱠᱚ ᱛᱤᱨᱮᱠᱚ ᱦᱤᱡᱩᱜᱼᱟ, ᱵᱟᱠᱚ ᱦᱮᱡ ᱠᱟᱱᱟ, ᱟᱹᱣᱨᱤ ᱠᱚ ᱦᱤᱡᱩᱜᱼᱟ ᱥᱮ, ᱛᱚ ᱤᱧ ᱱᱤᱛᱚᱜ ᱤᱥᱤᱱ ᱵᱟᱥᱟᱝ ᱠᱚᱢᱯᱞᱤᱴ ᱠᱟᱛᱮ ᱛᱤᱨᱮᱠᱚ ᱦᱤᱡᱩᱜᱼᱟ ᱧᱮᱞ ᱜᱮ᱾ ᱟᱨ ᱱᱤᱛᱚᱜ ᱫᱚ ᱱᱚᱜᱼᱚᱭ ᱩᱛᱩ ᱪᱚᱸᱫᱟ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ ᱛᱤᱱᱟᱹᱜ ᱠᱚᱢ ᱥᱩᱱᱩᱢ, ᱵᱮᱥᱤ ᱥᱩᱱᱩᱢ ᱵᱟᱹᱧ ᱮᱢ ᱟᱠᱟᱱᱟ, ᱱᱚᱰᱮ 2 ᱪᱟᱢᱚᱪ ᱜᱮ ᱥᱩᱱᱩᱢ ᱮᱢ ᱟᱠᱟᱫ ᱟᱹᱧ, ᱞᱮᱠᱤᱱ ᱩᱛᱩ ᱟᱹᱰᱤ ᱥᱤᱵᱤᱞ ᱜᱮ ᱵᱩᱡᱷᱟᱹᱜᱼᱟ᱾ ᱵᱟᱰᱟᱭ ᱜᱮᱭᱟᱵᱚᱱ ᱫᱤᱥᱚᱢ ᱥᱮᱫᱟᱜ ᱩᱛᱩ ᱛᱤᱱᱟᱹᱜ ᱪᱮᱦᱨᱟ ᱵᱩᱡᱷᱟᱹᱜᱼᱟ, ᱞᱮᱠᱤᱱ ᱩᱛᱩ ᱟᱨ ᱱᱚᱛᱮ ᱨᱮ ᱢᱟᱹᱨᱤᱪ ᱯᱷᱟᱲᱟᱝ ᱦᱩᱭᱩᱜ ᱠᱟᱱᱟ, ᱵᱟᱨᱭᱟ, ᱢᱤᱫᱴᱤᱡ ᱜᱮ ᱢᱟᱹᱨᱤᱪ ᱮᱢ ᱟᱠᱟᱫ ᱟᱹᱧ ᱵᱷᱟᱹᱭ᱾ ᱟᱨ ᱱᱚᱰᱮ ᱪᱮᱫ ᱮᱢᱟᱹᱧ ᱱᱤᱛᱚᱜ ᱫᱚ ᱪᱮᱫ ᱦᱚᱸ ᱵᱟᱝᱟ, ᱚᱱᱞᱤ ᱯᱮᱸᱭᱟᱡᱽ ᱮᱢ ᱠᱟᱛᱮᱫ ᱦᱮᱸ ᱥᱮ, ᱱᱚᱣᱟ ᱠᱟᱹᱴᱤᱡ ᱤᱥᱤᱱ ᱦᱩᱭᱩᱜᱼᱟ ᱥᱮ, ᱟᱨ ᱩᱥᱠᱮ ᱵᱟᱫ ᱱᱟᱜ ᱯᱮᱸᱭᱟᱡᱽ ᱤᱧ ᱠᱷᱟᱸᱡᱚᱭᱟ᱾ ᱱᱚᱜᱼᱚᱭ ᱛᱟᱨᱮ ᱠᱟᱹᱴᱤᱡ ᱪᱩᱞᱟᱝ ᱱᱚᱣᱟ 1 ᱠᱮᱪᱟᱜ ᱢᱟ ᱟᱫᱷᱟ ᱠᱮᱪᱟᱜ ᱯᱮᱸᱭᱟᱡᱽ ᱮᱢ ᱦᱩᱭ ᱟᱠᱟᱱᱟ, ᱟᱨ ᱱᱚᱣᱟ ᱠᱟᱹᱴᱤᱡ ᱟᱨᱟᱜ ᱟᱨᱟᱜ ᱦᱚᱪᱚᱣᱟᱜ ᱵᱚᱱ, ᱩᱥᱠᱮ ᱵᱟᱫ ᱱᱟᱜ ᱥᱚᱵᱽᱡᱤ ᱵᱚᱱ ᱠᱷᱟᱸᱡᱚᱭᱟ᱾ ᱥᱚᱵᱽᱡᱤ ᱨᱮ ᱱᱚᱜᱼᱚ ᱱᱟ ᱠᱚ ᱢᱮᱱᱟᱜᱼᱟ, ᱱᱚᱜᱼᱚᱭ ᱛᱟᱨᱮ ᱧᱮᱞ ᱫᱟ, ᱢᱟᱲᱟᱝ ᱧᱮᱞ ᱟᱠᱟᱫ ᱵᱚᱱ, ᱱᱚᱜᱼᱚᱭ ᱛᱟᱨᱮ ᱟᱹᱞᱩ ᱠᱚ, ᱪᱮᱫ ᱠᱚ ᱢᱮᱱᱟ, ᱵᱚᱸᱜᱟ ᱢᱟᱞᱟᱱ ᱠᱚ, ᱟᱨ ᱱᱟᱦᱟᱜ ᱵᱷᱮᱰᱟᱧ ᱟᱨ ᱱᱚᱛᱮ ᱨᱮ ᱜᱷᱟᱱᱴᱟ ᱵᱟᱲᱟ ᱦᱩᱭᱱᱟ ᱵᱟᱭ, ᱱᱤᱛᱚᱜ ᱛᱤᱧ ᱱᱚᱜᱼᱚᱭ ᱤᱥᱤᱱ ᱮᱱᱟ᱾ ᱟᱨ ᱱᱚᱜᱼᱚᱭ ᱵᱟᱭ ᱥᱟᱥᱟᱝ ᱢᱚᱥᱞᱟ ᱱᱚᱣᱟ ᱨᱮ ᱢᱮᱥᱟ ᱟᱠᱟᱱ, ᱢᱤᱠᱥ ᱢᱚᱥᱞᱟ ᱠᱟᱱᱟ᱾ ᱟᱨ ᱱᱚᱣᱟ ᱜᱮ ᱮᱢ ᱠᱟᱛᱮ ᱜᱷᱟᱱᱴᱟ ᱵᱟᱲᱟᱭᱟᱵᱚᱱ᱾ ᱟᱨ ᱵᱟᱲᱟᱭᱟᱵᱚᱱ ᱵᱮᱥᱤ ᱵᱟᱵᱚᱱ ᱜᱷᱟᱱᱴᱟ ᱵᱮᱥᱤ ᱦᱚᱸ ᱟᱨ ᱟᱹᱰᱤ ᱢᱚᱡᱟ᱾ ᱛᱚ ᱱᱤᱛᱚᱜ ᱜᱷᱟᱱᱴᱟ ᱜᱷᱟᱱᱴᱟ ᱛᱮ ᱠᱟᱹᱴᱤᱡ ᱤᱥᱤᱱ ᱧᱚᱜᱟᱵᱚᱱ ᱦᱟᱞᱠᱟ ᱥᱟ᱾ ᱟᱨ ᱩᱥᱠᱮ ᱵᱟᱫ ᱱᱟᱜ ᱱᱚᱜᱼᱚᱭ ᱧᱮᱞ ᱢᱮ ᱜᱷᱟᱱᱴᱟ ᱜᱷᱟᱱᱴᱟ ᱛᱮ ᱤᱥᱤᱱᱚᱜ ᱠᱟᱱᱟ᱾ ᱟᱹᱰᱤ ᱪᱮᱦᱨᱟ ᱵᱮᱥᱤ ᱥᱩᱱᱩᱢ ᱵᱟᱝ ᱮᱢᱟ ᱠᱟᱛᱮ ᱥᱩᱱᱩᱢ ᱜᱮ ᱧᱮᱞᱚᱜ ᱠᱟᱱᱟ ᱥᱮ᱾ ᱟᱫᱚ ᱞᱟᱴᱷᱟ ᱞᱟᱴᱷᱟᱜ ᱠᱟᱱᱟ ᱵᱟᱭ ᱠᱟᱹᱴᱤᱡ, ᱪᱤᱠᱟᱹᱛᱮ ᱠᱚᱢ ᱥᱩᱱᱩᱢ ᱫᱚ, ᱞᱮᱠᱤᱱ ᱥᱤᱵᱤᱞ ᱫᱚ ᱵᱩᱡᱷᱟᱹᱜ ᱠᱟᱱᱟ᱾ ᱫᱤᱥᱚᱢ ᱩᱛᱩ ᱛᱤᱱᱟᱹᱜ ᱥᱤᱵᱤᱞᱟ ᱥᱮ᱾ ᱤᱧ ᱢᱟ ᱟᱹᱰᱤ ᱪᱮᱦᱨᱟ ᱥᱤᱵᱤᱞᱤᱧᱟ᱾ ᱱᱚᱜᱼᱚᱭ ᱟᱫᱷᱟ ᱠᱮᱪᱟᱜ ᱵᱤᱞᱟᱹᱛᱤ ᱮᱢ ᱟᱠᱟᱫ, ᱢᱤᱫ ᱠᱮᱪᱟᱜ ᱦᱚᱸ ᱵᱟᱝ, ᱟᱫᱷᱟ ᱠᱮᱪᱟᱜ ᱮᱢ ᱟᱠᱟᱫ, ᱟᱨ ᱟᱫᱷᱟ ᱠᱮᱪᱟᱜ ᱫᱚᱧ ᱫᱚᱦᱚ ᱟᱠᱟᱫᱼᱟ᱾ ᱛᱚ ᱚᱱᱟ ᱥᱟᱞᱟᱜ ᱜᱮ᱾ ᱟᱨ ᱦᱚᱲ ᱥᱟᱸᱜᱮ ᱵᱟᱹᱱᱩᱜ ᱞᱮᱭᱟ ᱛᱮᱦᱮᱧ, ᱵᱟᱨ ᱦᱚᱲ ᱜᱮᱭᱟᱞᱮ, ᱛᱚ ᱵᱟᱨ ᱦᱚᱲ ᱦᱤᱥᱟᱹᱵ ᱩᱛᱩᱜ ᱠᱟᱱᱟ ᱱᱟᱦᱟᱜ᱾ ᱛᱚ ᱱᱚᱣᱟ ᱰᱷᱟᱠᱱᱟ ᱠᱟᱜ ᱤᱧ ᱫᱚ ᱞᱟᱜᱮ ᱤᱥᱤᱱᱚᱜᱼᱟ ᱵᱚᱭ᱾ ᱛᱚ ᱚᱱᱟ ᱰᱷᱟᱠᱱᱟ ᱠᱟᱜ ᱤᱧ ᱠᱤᱪᱷᱩ ᱱᱚᱜᱼᱚᱭ ᱚᱪᱚᱜ ᱠᱮᱫᱟ, ᱱᱚᱜᱼᱚᱭ ᱤᱥᱤᱱ ᱦᱩᱭᱩᱜ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ, ᱦᱩᱭᱱᱟ ᱡᱟᱦᱟᱱᱟᱜ ᱛᱷᱚᱲᱟ ᱜᱟᱱ ᱫᱟᱜ ᱤᱧ ᱫᱩᱞ ᱠᱮᱜᱼᱟ ᱱᱚᱜᱼᱚᱭ ᱛᱟᱹᱨᱤᱡ᱾ ᱟᱨ ᱱᱚᱣᱟ ᱫᱟᱜ ᱫᱩᱞ ᱠᱟᱛᱮ ᱦᱮᱰᱮᱡ ᱟᱵᱚ, ᱩᱥᱠᱮ ᱵᱟᱫ ᱟᱬᱜᱚᱭ ᱦᱟᱸᱜ ᱤᱥᱤᱱ ᱞᱮᱱ ᱜᱮ᱾ ᱛᱚ ᱦᱮᱰᱮᱡ ᱦᱩᱭᱩᱜᱼᱟ, ᱛᱟᱦᱮᱸ ᱦᱟᱛᱟᱲᱚᱜ ᱢᱟ᱾ ᱟᱨ ᱪᱮᱫ ᱞᱮᱠᱟ ᱜᱚᱨᱚᱢ ᱛᱮ ᱩᱫᱽᱜᱟᱹᱨ ᱪᱟᱞᱟᱜ ᱡᱷᱚᱨᱚ ᱡᱷᱚᱨᱚ ᱡᱚᱨᱚᱜ ᱠᱟᱱᱟ ᱩᱫᱽᱜᱟᱹᱨ ᱫᱟᱜ᱾ ᱥᱮᱸᱜᱮᱞ ᱥᱩᱨ ᱨᱮ ᱫᱚ ᱟᱹᱰᱤ ᱥᱟᱰᱮ ᱜᱮᱭᱟ᱾ ᱱᱚᱜᱼᱚᱭ ᱱᱚᱛᱮ ᱨᱮᱫᱚ ᱩᱛᱩ ᱦᱮᱰᱮᱡᱚᱜ ᱠᱟᱱᱟ, ᱤᱥᱤᱱ ᱦᱩᱭᱩᱜ ᱠᱟᱱᱟ, ᱟᱬᱜᱚᱭ ᱞᱟᱹᱜᱤᱫ ᱟᱨ ᱛᱷᱚᱲᱟ ᱜᱟᱱ ᱦᱮᱸᱥᱮ᱾ ᱟᱨ ᱱᱚᱛᱮ ᱨᱮᱫᱚ ᱱᱚᱜᱼᱚᱭ ᱛᱚ ᱩᱫ ᱤᱧ ᱞᱟᱫᱮᱜᱼᱟ, ᱯᱩᱴᱠᱟᱹ ᱠᱟᱱᱟ, ᱱᱚᱣᱟ ᱨᱮ ᱵᱷᱤᱰᱤᱭᱳ ᱨᱮ ᱵᱟᱹᱧ ᱟᱹᱜᱩ ᱫᱟᱲᱮᱭᱟᱜᱼᱟ᱾ ᱛᱚ ᱟᱨ ᱱᱚᱜᱼᱚᱭ ᱤᱥᱤᱱ ᱦᱩᱭᱩᱜ ᱠᱟᱱᱟ, ᱟᱨ ᱟᱹᱰᱤ ᱪᱮᱦᱨᱟ ᱢᱮᱱᱟ ᱠᱚ ᱞᱟᱫ ᱩᱫ ᱥᱤᱵᱤᱞᱟ, ᱛᱚ ᱚᱱᱟ ᱞᱟᱹᱜᱤᱫ ᱤᱧ ᱦᱚᱸ ᱞᱟᱫ᱾ ᱥᱟᱨᱮ, ᱥᱟ, ᱦᱟᱴ, ᱪᱚᱞ᱾ ᱥᱟᱨᱟᱫᱤᱱ ᱚᱲᱟᱜ ᱠᱚ ᱵᱚᱞᱚᱱ ᱠᱟᱱᱟ, ᱪᱚᱞ᱾ ᱞᱟᱜᱟ ᱞᱟᱜᱟ ᱛᱮ 12 ᱵᱟᱡᱟᱜ ᱠᱟᱱᱟ ᱥᱮ᱾ ᱟᱨ ᱱᱚᱛᱮ ᱫᱚ ᱤᱥᱤᱱ ᱵᱟᱥᱟᱝ ᱠᱚᱢᱯᱞᱤᱴ ᱦᱩᱭ ᱠᱟᱱᱟ᱾ ᱥᱤᱫᱷᱟᱹ ᱱᱚᱸᱰᱮ ᱜᱚᱲᱟ ᱨᱮ ᱜᱚᱲᱟ ᱜᱩᱨᱤᱡ ᱤᱭᱟᱹ ᱦᱩᱭᱩᱜ ᱠᱟᱱᱟ ᱵᱷᱟᱭ, ᱱᱚᱣᱟ ᱜᱩᱨᱤᱡ ᱥᱟᱢᱴᱟᱣ ᱦᱩᱭᱩᱜ ᱠᱟᱱᱟ᱾ ᱛᱚ ᱚᱠᱚᱭ ᱵᱟᱹᱱᱩᱜ ᱠᱚᱣᱟ, ᱛᱚ ᱚᱱᱟ ᱞᱟᱹᱜᱤᱫ ᱤᱧ ᱜᱮ ᱥᱟᱢᱴᱟᱣ ᱦᱩᱭᱩᱜ ᱠᱟᱱᱟ, ᱵᱟᱠᱷᱟᱱ ᱫᱚ ᱵᱟᱝ ᱥᱟᱢᱴᱟᱣ ᱠᱚ᱾ ᱛᱚ ᱪᱚᱞᱚ ᱱᱟ ᱥᱟᱢᱴᱟᱣ ᱠᱟᱜ, ᱟᱹᱛᱩ ᱫᱤᱥᱚᱢ ᱨᱮ ᱡᱚᱛᱚᱱᱟᱜ ᱠᱟᱹᱢᱤ ᱦᱩᱭᱩᱜ ᱜᱮᱭᱟ, ᱵᱚᱱ ᱵᱟᱰᱟᱭ ᱜᱮᱭᱟ ᱵᱷᱟᱭ᱾ ᱟᱹᱛᱩ ᱫᱤᱥᱚᱢ ᱵᱟᱡᱟᱨ ᱫᱤᱥᱚᱢ ᱵᱟᱡᱟᱨ ᱞᱮᱠᱟ ᱫᱤᱥᱚᱢ ᱟᱹᱛᱩ ᱫᱤᱥᱚᱢ ᱞᱮᱠᱟ᱾ ᱛᱚ ᱱᱚᱣᱟ ᱥᱟᱢᱴᱟᱣ ᱞᱮᱜᱮ ᱟᱨ ᱯᱚᱨᱮ ᱠᱷᱟᱡ ᱜᱤᱰᱤᱭᱟᱹᱧ᱾ ᱟᱨ ᱱᱟᱥᱛᱟ ᱨᱮᱫᱚ ᱵᱟᱹᱱᱩᱜ ᱟᱱᱟ, ᱤᱧ ᱟᱹᱜᱩᱣᱟᱜ ᱥᱟᱨᱮᱡᱟᱜ ᱜᱮ, ᱱᱚᱣᱟ ᱢᱤᱫᱴᱤᱡ ᱥᱟᱨᱮᱡ ᱞᱮᱱᱟ, ᱱᱚᱣᱟ ᱜᱮ ᱱᱟᱥᱛᱟ ᱦᱩᱭᱩᱜ ᱠᱟᱱᱟ᱾ ᱪᱮᱫ ᱦᱚᱸ ᱵᱟᱹᱱᱩᱜ ᱟᱱᱟ ᱡᱚᱢ ᱞᱟᱹᱜᱤᱫ ᱦᱮᱸ ᱥᱮ, ᱱᱚᱰᱮ ᱢᱟ ᱦᱮᱸ ᱥᱮ ᱚᱱᱠᱟ᱾ ᱟᱨ ᱦᱚᱞᱚᱝ ᱠᱚ ᱢᱮᱱᱟᱜ ᱜᱮ, ᱚᱠᱟ ᱨᱮ ᱪᱚ ᱫᱚᱦᱚ ᱠᱟᱜᱼᱟ, ᱛᱚ ᱦᱚᱯᱚᱱ ᱟᱭᱳ ᱵᱟᱹᱱᱩᱜᱼᱟ, ᱛᱚ ᱚᱱᱟ ᱱᱚᱣᱟ ᱜᱮ ᱱᱟᱥᱛᱟ ᱦᱩᱭᱩᱜ ᱠᱟᱱᱟ᱾ ᱟᱨ ᱩᱥᱠᱮ ᱫᱚ ᱢᱚᱭᱱᱟ ᱥᱮ ᱫᱟᱠᱟᱧ ᱡᱚᱢ ᱩᱛᱟᱹᱨᱟ ᱦᱟᱸᱜ᱾ ᱛᱚ ᱤᱧ ᱯᱟᱱᱛᱮ ᱟᱹᱲᱤᱥᱚᱜ ᱠᱟᱹᱱᱟᱹᱧ ᱚᱱᱟ ᱦᱮᱸ ᱥᱮ᱾ ᱛᱚ ᱱᱚᱣᱟ ᱱᱟᱥᱛᱟ ᱠᱟᱛᱮ ᱢᱤᱫᱴᱤᱡ ᱦᱮᱲᱮᱢ ᱜᱮ ᱥᱟᱹᱲᱤ ᱪᱟᱱ ᱢᱤᱫᱴᱤᱡ ᱡᱚᱢ ᱠᱟᱛᱮ ᱜᱮ ᱩᱥᱠᱮ ᱵᱟᱫ ᱠᱤᱪᱷᱩ ᱜᱷᱟᱹᱲᱤᱡ ᱦᱩᱭᱩᱜᱼᱟ, ᱩᱢ ᱵᱟᱲᱟ ᱠᱟᱛᱮ ᱫᱟᱠᱟ ᱠᱚ ᱡᱚᱢ ᱦᱩᱭᱩᱜᱼᱟ᱾ ᱟᱨ ᱱᱤᱛᱚᱜ ᱥᱤᱢ ᱱᱚᱰᱮ ᱠᱷᱚᱱ ᱞᱟᱜᱟ ᱠᱚ ᱦᱟᱱᱟ ᱱᱟᱰᱮ ᱠᱚ ᱯᱟᱥᱠᱟᱭᱮᱜᱼᱟ᱾ ᱥᱟᱨᱟ ᱜᱷᱟᱹᱲᱤᱡ ᱥᱤᱱ ᱦᱩᱭᱩᱜᱼᱟ ᱱᱚᱰᱮ᱾ ᱟᱨ ᱵᱟᱠᱷᱟᱱ ᱜᱚᱴᱟ ᱚᱲᱟᱜ ᱠᱚᱠᱚ ᱵᱚᱞᱚᱱ ᱠᱟᱱᱟ ᱥᱮ᱾ 10ᱴᱟ ᱥᱟᱰᱮᱭᱮᱱ ᱜᱮᱭᱟ ᱥᱮ ᱟᱹᱣᱨᱤ ᱠᱚ ᱦᱤᱡᱩᱜᱼᱟ, ᱛᱤᱨᱮ ᱪᱚᱝ ᱠᱚ ᱦᱤᱡᱩᱜᱼᱟ᱾ ᱟᱨ ᱡᱚᱢ ᱵᱟᱲᱟ ᱠᱟᱛᱮ ᱱᱟᱜ ᱠᱚ ᱦᱤᱡᱩᱜᱼᱟ ᱥᱮ᱾ ᱜᱷᱟᱹᱲᱤ ᱠᱚᱜ ᱜᱮᱭᱟ ᱠᱚ ᱥᱮ, ᱡᱚᱢ ᱵᱟᱲᱟ ᱠᱟᱛᱮ ᱥᱮ ᱛᱚᱵᱮ ᱮᱱᱟᱝ ᱠᱚ᱾ ᱟᱨ ᱵᱮᱥᱤ ᱫᱚ ᱵᱟᱭ ᱥᱟᱺᱜᱤᱧᱟ, ᱢᱮᱱᱠᱷᱟᱱ ᱟᱫᱷᱟ ᱜᱷᱚᱱᱴᱟ ᱜᱟᱱ ᱞᱟᱜᱟᱜᱼᱟ ᱥᱮ᱾ ᱪᱟᱞᱟᱣ ᱠᱟᱱᱟ ᱠᱚ᱾ ᱟᱨ ᱤᱧ ᱟᱨ ᱵᱟᱹᱵᱩ ᱫᱚ ᱵᱟᱹᱞᱤᱧ ᱪᱟᱞᱟᱣ ᱞᱮᱱᱟ, ᱦᱮᱸ ᱥᱮ᱾ ᱟᱨ ᱱᱤᱛᱚᱜ ᱩᱢ ᱵᱟᱲᱟ ᱦᱩᱭ ᱠᱟᱛᱮ ᱱᱚᱛᱮ ᱨᱮ ᱫᱩᱲᱩᱵ ᱟᱠᱟᱱᱟ᱾ ᱟᱨ ᱡᱤ ᱡᱟᱹᱯᱤᱫ ᱠᱮᱜᱼᱟᱢ, ᱡᱟᱹᱯᱤᱫ ᱠᱮᱜᱼᱟᱢ ᱥᱮ ᱡᱤ? ᱦᱮᱸ? ᱟᱨ ᱡᱟᱹᱯᱤᱫ ᱢᱟ ᱱᱚᱛᱮ ᱨᱮ ᱯᱟᱝᱠᱷᱟ ᱪᱟᱹᱞᱩ ᱠᱟᱜ, ᱫᱚᱢᱮ ᱥᱚᱠᱛᱚ ᱜᱚᱨᱚᱢᱤᱧ ᱠᱟᱱᱟ ᱛᱷᱚ, ᱚᱱᱟ ᱞᱟᱹᱜᱤᱫ᱾ ᱜᱚᱨᱚᱢ ᱠᱟᱱ ᱵᱟᱠᱷᱟᱱ ᱩᱢ ᱵᱟᱲᱟ ᱦᱮᱡ ᱠᱟᱛᱮ ᱜᱚᱨᱚᱢ ᱠᱟᱱ ᱜᱮᱭᱟ᱾ ᱚᱱᱟ ᱫᱚ ᱤᱧᱟᱹᱜ ᱫᱚᱛᱚ ᱫᱚ ᱵᱟᱝ ᱠᱟᱱᱟ, ᱵᱟᱹᱵᱩᱣᱟᱜ ᱫᱚᱛᱚᱧ ᱦᱚᱨᱚᱜ ᱟᱠᱟᱫᱼᱟ᱾ ᱚ, ᱤᱧ ᱫᱚᱛᱚ ᱠᱚ ᱵᱟᱹᱧ ᱟᱹᱜᱩ ᱟᱠᱟᱫ ᱠᱷᱟᱱ ᱟᱡᱟᱜ ᱫᱚᱛᱚᱧ ᱦᱚᱨᱚᱜ ᱟᱠᱟᱫ᱾ ᱫᱟᱠᱟᱧ ᱡᱚᱢ ᱞᱮᱜᱮ, ᱦᱮᱸ ᱥᱮ? ᱟᱢ ᱫᱚ ᱡᱤᱨᱟᱹᱣ ᱠᱚᱜ ᱢᱮ᱾ ᱪᱟᱞᱟᱜ ᱠᱷᱟᱱ ᱞᱟᱹᱭ ᱢᱮ, ᱦᱳᱭ᱾ ᱱᱚᱛᱮ ᱨᱮ ᱧᱮᱞ ᱯᱮ, ᱱᱚᱜᱼᱚᱭ ᱠᱟᱸᱥᱟ ᱵᱟᱹᱴᱤ ᱨᱮ ᱫᱟᱜ ᱢᱟᱹᱰᱤᱧ ᱥᱩᱨ ᱟᱠᱟᱫ ᱠᱟᱹᱴ ᱛᱷᱚᱲᱟ ᱜᱟᱱ ᱜᱮ, ᱟᱨ ᱱᱚᱛᱮ ᱨᱮ ᱱᱚᱜᱼᱚᱭ ᱥᱚᱵᱽᱡᱤ, ᱟᱨ ᱱᱚᱛᱮ ᱨᱮ ᱱᱟᱣᱟ ᱡᱤᱱᱤᱥ ᱡᱚᱢ ᱦᱩᱭᱩᱜ ᱠᱟᱱᱟ, ᱡᱟᱦᱟᱸᱭ ᱠᱚ ᱞᱟᱹᱭᱟ ᱯᱩᱴᱠᱟᱹ ᱞᱟᱫ ᱩᱫ ᱞᱟᱭ ᱥᱮ, ᱛᱚ ᱚᱱᱟᱜᱮ ᱟᱨ ᱡᱚᱢ ᱞᱟᱹᱜᱤᱫ᱾ ᱟᱹᱰᱤ ᱢᱚᱡᱟ ᱵᱩᱡᱷᱟᱹᱜ ᱠᱟᱱᱟ, ᱯᱩᱨᱟᱹ ᱩᱫ ᱞᱮᱠᱟ᱾ ᱵᱷᱟᱭ, ᱮᱠᱫᱚᱢ ᱧᱮᱞ ᱫᱟᱲᱮᱭᱟᱜ ᱯᱮ᱾ ᱠᱟᱹᱴᱤᱡ ᱠᱮᱢᱮᱨᱟ ᱵᱟᱭ ᱧᱮᱞᱚᱜ ᱠᱟᱱᱟ, ᱵᱟᱭ ᱧᱮᱞᱚᱜ ᱠᱟᱱᱟ᱾ ᱯᱷᱩᱥᱩᱨ ᱯᱷᱩᱥᱩᱨ ᱧᱩᱨᱩᱜᱼᱟ ᱯᱩᱨᱟᱹ᱾ ᱛᱤᱱᱟᱹᱜ ᱠᱚ ᱧᱩᱨᱟ᱾ ᱫᱩᱲᱩᱵ ᱟᱠᱟᱱᱟ, ᱚᱱᱛᱮ ᱨᱮ ᱥᱤᱢ ᱢᱮᱱᱟᱜ ᱠᱚᱣᱟ, ᱚᱱᱟ ᱫᱚ ᱰᱟᱹᱝᱨᱤ ᱜᱚᱲᱟ ᱠᱟᱱᱟ᱾ ᱚᱱᱛᱮ ᱨᱮ ᱵᱟᱹᱵᱩ ᱢᱮᱱᱟᱜ, ᱩᱱᱤ ᱟᱡᱟᱜ ᱠᱟᱹᱢᱤᱭᱮᱫᱼᱟ ᱵᱟᱹᱭ ᱦᱟᱱᱟ ᱚᱱᱛᱮ ᱨᱮ᱾ ᱵᱟᱝ ᱧᱮᱞᱚᱜᱼᱟ᱾ ᱪᱟᱛᱚᱢ ᱧᱮᱞᱚᱜ ᱠᱟᱱᱟ ᱥᱮ ᱱᱤᱛᱚᱜ ᱟᱨᱟᱜ ᱟᱨᱟᱜ᱾ 2ᱴᱟ ᱨᱮ ᱫᱟᱜ ᱦᱮᱡ ᱮᱱᱟ, ᱯᱩᱨᱟᱹ ᱡᱷᱚᱨᱚ ᱡᱷᱚᱨᱚ, ᱱᱚᱜᱼᱚᱭ ᱫᱟᱨᱮ ᱧᱮᱞ ᱫᱟᱲᱮᱭᱟᱜ ᱠᱟᱱᱟ ᱯᱮ᱾ ᱟᱨ ᱤᱧ ᱱᱚᱰᱮ ᱢᱮᱱᱟᱧᱟ, ᱱᱚᱣᱟ ᱯᱟᱨᱠᱚᱢ ᱨᱮ ᱱᱚᱰᱮ᱾ ᱟᱨ ᱩᱱᱠᱩ ᱢᱮᱨᱚᱢ ᱠᱚ ᱪᱤᱠᱟ ᱵᱟᱲᱟᱜ ᱠᱟᱱᱟ ᱠᱚ ᱯᱤᱸᱰᱟᱹ ᱨᱮ ᱚᱸᱰᱮ᱾ ᱩᱱᱠᱩ ᱪᱟᱞᱟᱜ ᱠᱟᱱᱟ ᱚᱠᱟ ᱥᱮᱫ ᱪᱚᱝ᱾ ᱪᱩᱨᱩ ᱪᱩᱨᱩ ᱩᱱᱠᱩ ᱥᱤᱢ ᱵᱟᱹᱥᱟᱜ᱾ ᱱᱩᱠᱩ ᱫᱚ ᱟᱞᱮ ᱨᱮᱱ ᱥᱤᱢ ᱠᱟᱱᱟ ᱠᱚ᱾ ᱟᱨ ᱵᱮᱥᱤ ᱵᱟᱹᱱᱩᱜ ᱠᱚᱣᱟ, ᱟᱹᱰᱤ ᱠᱚᱢ ᱜᱮᱭᱟ ᱠᱚ᱾ ᱚᱱᱛᱮ ᱨᱮ ᱠᱟᱹᱢᱤᱭᱮᱫ ᱛᱟᱞᱮ ᱵᱟᱹᱵᱩ ᱠᱚᱲᱟ, ᱚᱱᱛᱮ ᱨᱮ ᱠᱟᱹᱢᱤ ᱠᱟᱱᱟ᱾ ᱯᱩᱨᱟᱹ ᱪᱟᱵᱟ ᱠᱮᱜᱼᱟ ᱵᱷᱟᱭ ᱱᱩᱠᱩ ᱥᱤᱢ ᱠᱚ᱾ ᱧᱮᱞ ᱫᱟᱲᱮᱭᱟᱜ ᱠᱟᱱᱟ ᱯᱮ ᱜᱚᱴᱟ ᱪᱟᱵᱟ᱾ ᱟᱨ ᱵᱟᱦᱟ ᱨᱮᱱᱟᱜ ᱟᱹᱰᱤ ᱪᱮᱦᱨᱟ ᱵᱟᱦᱟ ᱟᱠᱟᱱᱟ᱾ ᱟᱨ ᱤᱧ ᱱᱤᱛᱚᱜ ᱱᱚᱰᱮᱧ ᱫᱩᱲᱩᱵ ᱟᱠᱟᱱᱟ ᱵᱷᱟᱹᱭ, ᱱᱚᱜᱼᱚᱭ ᱧᱮᱞ ᱫᱟᱲᱮᱭᱟᱜ ᱠᱟᱱᱟ ᱯᱮ, ᱞᱟᱛᱟᱨ ᱨᱮ ᱫᱷᱤᱨᱤ ᱢᱮᱱᱟᱜᱼᱟ ᱱᱚᱰᱮ, ᱥᱮ ᱱᱚᱰᱮ ᱫᱷᱤᱨᱤ ᱨᱤᱧ ᱫᱩᱲᱩᱵ ᱟᱠᱟᱱᱟ, ᱦᱮᱸ ᱥᱮ᱾ ᱟᱨ ᱮᱠᱪᱩᱭᱮᱞᱤ ᱱᱚᱰᱮ ᱫᱩᱲᱩᱵ ᱨᱮᱱᱟᱜ ᱨᱤᱡᱮᱱ ᱦᱩᱭᱱᱟ ᱵᱷᱟᱹᱭ, ᱱᱚᱰᱮ ᱠᱷᱚᱭᱟᱜ ᱢᱤᱫ ᱵᱷᱤᱰᱤᱭᱳ ᱛᱟᱦᱮᱸᱧ ᱟᱯᱞᱳᱰᱮᱜᱼᱟ, ᱦᱮᱸ ᱥᱮ᱾ ᱟᱨ ᱱᱮᱴᱣᱟᱨᱠ ᱱᱚᱰᱮ ᱟᱹᱰᱤ ᱯᱨᱚᱵᱞᱮᱢ ᱜᱮᱭᱟ, ᱦᱮᱸ ᱥᱮ, ᱯᱩᱨᱟᱹ ᱵᱟᱭ ᱥᱟᱵᱟ, ᱦᱮᱸ ᱥᱮ᱾ ᱛᱚ ᱪᱤᱠᱟᱹᱛᱮ ᱵᱩᱨᱩ ᱜᱟᱡᱟᱲ ᱠᱟᱱᱟ ᱥᱮ, ᱚᱱᱟ ᱞᱟᱹᱜᱤᱫ, ᱦᱮᱸ ᱥᱮ, ᱵᱩᱨᱩ ᱞᱟᱛᱟᱨ᱾ ᱟᱨ ᱟᱹᱰᱤ ᱪᱮᱦᱨᱟ ᱥᱤᱱ ᱧᱮᱞᱚᱜ ᱠᱟᱱᱟ, ᱦᱟᱱᱛᱮ ᱵᱩᱨᱩ ᱧᱮᱞᱚᱜ ᱠᱟᱱᱟ, ᱛᱟᱭᱱᱚᱢ ᱥᱮᱫ ᱨᱮ ᱵᱩᱨᱩ ᱢᱮᱱᱟᱜᱼᱟ ᱵᱷᱟᱹᱭ᱾ ᱟᱨ ᱱᱚᱰᱮ ᱠᱷᱚᱱ ᱟᱯᱞᱳᱰ ᱦᱩᱭᱱᱟ, ᱠᱚᱢ ᱥᱮ 1 ᱜᱷᱚᱱᱴᱟ ᱦᱩᱭᱱᱟ ᱥᱮ 1.5 ᱜᱷᱚᱱᱴᱟ ᱦᱩᱭᱱᱟ, ᱛᱤᱨᱤᱧ ᱦᱮᱡ ᱞᱮᱱᱟ, ᱯᱷᱩᱥᱩ ᱯᱷᱩᱥᱩ ᱫᱟᱜ ᱧᱮᱞ ᱵᱟᱹᱧ ᱴᱷᱤᱠᱟᱹ ᱫᱟᱲᱮᱭᱟᱜ ᱠᱟᱱᱟ, ᱞᱮᱠᱤᱱ ᱦᱮᱡ ᱞᱮᱱᱟᱹᱧ ᱛᱟᱦᱮᱸᱫ᱾ ᱱᱤᱠᱤᱱ 1.5 ᱜᱷᱚᱱᱴᱟ ᱜᱟᱱ ᱯᱟᱞᱮ ᱦᱩᱭᱱᱟ, ᱛᱚ ᱢᱟᱛᱨᱚ ᱯᱮᱭᱟ ᱴᱟᱣᱟᱨ ᱥᱟᱵᱮᱜᱼᱟ, ᱛᱚ ᱵᱷᱤᱰᱤᱭᱳ ᱢᱟ ᱟᱯᱞᱳᱰ ᱦᱩᱭᱱᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ ᱱᱟᱦᱟᱜ, ᱦᱮᱸ ᱥᱮ᱾ ᱟᱨ ᱛᱮᱦᱮᱧᱟᱜ ᱵᱷᱤᱰᱤᱭᱳ ᱠᱚ ᱪᱮᱫ ᱞᱮᱠᱟ ᱛᱟᱦᱮᱸ ᱠᱟᱱᱟ ᱱᱟᱦᱟᱜ, ᱟᱯᱮ ᱯᱮ ᱵᱟᱰᱟᱭᱟ, ᱧᱮᱧᱮᱞᱤᱭᱟᱹ ᱠᱚ᱾ ᱛᱚ ᱱᱟᱯᱟᱭ ᱜᱮ ᱵᱟᱞᱮ ᱛᱟᱦᱮᱸ ᱠᱟᱱᱟ, ᱟᱨ ᱫᱤᱥᱚᱢ ᱨᱮᱜᱮ ᱢᱤᱱᱟᱹᱧᱟ, ᱦᱮᱸ ᱥᱮ᱾ ᱛᱤᱱᱟᱹᱜ ᱫᱤᱱ ᱤᱧ ᱛᱟᱦᱮᱱ ᱠᱟᱱᱟ, ᱨᱩᱣᱟᱹᱲ ᱦᱩᱭᱩᱜᱼᱟ ᱱᱟᱦᱟᱜ ᱯᱚᱨᱮ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚ ᱡᱩᱫᱤ ᱯᱮ ᱠᱩᱥᱤᱭᱟᱜᱼᱟ, ᱞᱟᱭᱤᱠ ᱯᱮ᱾ ᱟᱨ ᱪᱮᱱᱮᱞ ᱠᱚ ᱡᱟᱦᱟᱸᱭ ᱜᱮᱯᱮ ᱱᱟᱣᱟ ᱜᱮᱭᱟ, ᱪᱮᱱᱮᱞ ᱠᱚ ᱛᱟᱵᱚ ᱥᱟᱵᱥᱠᱨᱟᱭᱤᱵ ᱯᱮ᱾ ᱟᱨ ᱟᱹᱰᱤ ᱪᱮᱦᱨᱟ ᱱᱟᱡᱟᱨᱟ ᱧᱮᱞᱚᱜᱼᱟ, ᱱᱮᱠᱥᱴ ᱵᱷᱤᱰᱤᱭᱳ ᱨᱮ ᱛᱟᱺᱜᱤ ᱨᱮ ᱛᱟᱦᱮᱱ ᱯᱮ, ᱱᱚᱰᱮ ᱟᱹᱰᱤ ᱪᱮᱦᱨᱟ ᱱᱟᱡᱟᱨᱟ ᱱᱟᱦᱟᱜ ᱧᱮᱞᱟ ᱯᱮ ᱥᱮ᱾ ᱟᱹᱰᱤ ᱪᱮᱦᱨᱟ ᱢᱤᱫᱴᱮᱡ, ᱟᱨ ᱱᱚᱣᱟ ᱯᱞᱮᱥ ᱠᱚ ᱟᱹᱰᱤ ᱪᱮᱦᱨᱟ ᱠᱩᱥᱤᱧ, ᱵᱟᱴ ᱛᱟᱭᱱᱚᱢ ᱥᱮᱫ ᱨᱮ ᱵᱩᱨᱩ ᱢᱮᱱᱟᱜᱼᱟ ᱟᱨ ᱯᱩᱨᱟᱹ ᱪᱟᱨᱚ ᱫᱷᱟᱨ ᱵᱩᱨᱩ ᱜᱮ᱾